ᱡᱚᱛᱚ ᱠᱚᱜᱮ ᱥᱟᱹᱜᱩᱱ ᱡᱚᱦᱟᱨ ᱟᱨ ᱤᱫ ᱥᱩᱵᱮᱪᱪᱷᱟ᱾ ᱤᱧ ᱜᱮ ᱦᱚᱨᱤᱫᱷᱚᱱ ᱦᱟᱸᱥᱫᱟ, HD vlog YouTube channel ᱠᱷᱚᱱ ᱟᱯᱮ ᱡᱚᱛᱚ ᱜᱮ ᱡᱚᱦᱟᱨ᱾ ᱫᱮᱞᱟ ᱛᱚᱵᱮ ᱛᱤᱦᱤᱧ ᱥᱳᱱᱟᱡᱷᱩᱨᱤ ᱦᱟᱴ ᱵᱚ ᱧᱮᱞ ᱞᱮᱜᱮ᱾ ᱱᱤᱭᱟᱹ ᱦᱟᱴ ᱫᱚ ᱤᱧ ᱫᱚ ᱯᱨᱚᱛᱷᱚᱢ ᱵᱟᱨᱤᱧ ᱦᱮᱡ ᱮᱱᱟ, ᱯᱮᱦᱞᱤ ᱵᱟᱨ᱾ ᱱᱚᱸᱰᱮ ᱫᱚ ᱮᱠᱮᱱ ᱠᱟᱴ ᱨᱮᱭᱟᱝ ᱡᱚᱱᱛᱨᱚᱯᱟᱛᱤ ᱢᱮᱱᱟᱜᱼᱟ᱾ ᱱᱚᱜᱼᱚᱭ ᱠᱚ᱾ ᱱᱤᱭᱟᱹ ᱫᱚ ᱮᱠᱮᱱ ᱠᱟᱴ ᱨᱮᱭᱟᱝ᱾ ᱠᱟᱴ ᱨᱮᱭᱟᱝ ᱵᱮᱱᱟᱣᱟᱜ᱾ ᱦᱟᱱ ᱞᱟᱦᱟ ᱥᱮᱫ ᱤᱧ ᱪᱟᱞᱟᱣ ᱞᱮᱱ ᱜᱮ᱾ ᱚᱸᱰᱮ ᱫᱚ ᱪᱮᱭᱟᱨ ᱠᱚᱠᱚ ᱟᱹᱠᱷᱨᱤᱧᱮᱫ ᱠᱟᱱᱟ, ᱴᱮᱵᱤᱞ ᱠᱚ᱾ ᱴᱮᱵᱤᱞ ᱠᱚ᱾ ᱪᱮᱭᱟᱨ ᱠᱚ, ᱚᱱᱟ ᱠᱚ ᱪᱮᱭᱟᱨ ᱠᱟᱱᱟ, ᱟᱹᱰᱤ ᱢᱚᱡᱽ ᱢᱚᱡᱽ ᱪᱮᱭᱟᱨ᱾ ᱱᱚᱣᱟ ᱫᱚ ᱠᱤᱪᱨᱤᱡ ᱫᱚᱠᱟᱱ᱾ শাড়ি নাকি? বাটিকের শাড়ি। কিরকম দাম আছে? দাম আছে 750। এগুলো আᱹᱰᱤ ᱢᱚᱡᱽ ᱢᱚᱡᱽ᱾ এগুলো শাড়ি? এর মধ্যে কাঁথা স্টিচ শাড়ি। কাঁথা স্টিচের শাড়ি। এইগুলো কিরকম দাম আছে? এটা আছে 1250। এই হাটটা মানে কতদিন থেকে হচ্ছে? ক বছর? এটা তো চলছে 9-10 বছর। 9-10 বছর থেকে। আপনি কোথা থেকে এসেছেন? আমাদের বাড়ি এখানে। এখানেই? ᱫᱷᱚᱱᱱᱚᱵᱟᱫ᱾ ᱚᱱᱛᱮ ᱮᱠᱮᱱ ᱟᱝᱜᱽᱨᱚᱵ ᱠᱚ ᱟᱹᱠᱷᱨᱤᱧᱮᱫ ᱠᱟᱱᱟ ᱱᱚᱛᱮ ᱨᱮᱫᱚ᱾ দাদা, এই জামাগুলো কিরকম দাম আছে? 280। ᱟᱹᱰᱤ ᱢᱚᱡᱽ ᱢᱚᱡᱽ ᱟᱝᱜᱽᱨᱚᱵ, ᱵᱟᱴᱤᱠᱟ ᱯᱨᱤᱱᱴ, ᱱᱚᱜᱼᱚᱭ ᱱᱚᱣᱟ ᱠᱚᱨᱮ ᱦᱚᱸ ᱠᱟᱴ ᱨᱮᱭᱟᱜ ᱡᱤᱱᱤᱥ ᱯᱚᱛᱨᱚ ᱦᱮᱱᱟᱜᱼᱟ, ᱱᱚᱣᱟ ᱟᱹᱰᱤ ᱢᱚᱡᱽ ᱜᱮ᱾ ᱚᱱᱟ ᱠᱚᱫᱚ ᱛᱩᱢᱫᱟᱜ ᱠᱟᱱᱟ, ᱫᱤᱠᱩᱣᱟᱜ ᱠᱤᱨᱛᱚᱱ ᱠᱚᱨᱮ ᱠᱚ ᱨᱩ ᱵᱟᱲᱟᱭ ᱚᱱᱟ ᱠᱚ ᱠᱟᱱᱟ᱾ ᱟᱹᱰᱤ ᱢᱚᱡᱽ ᱵᱩᱡᱷᱟᱹᱜ ᱠᱟᱱᱟ᱾ ᱚᱱ ᱫᱷᱟᱨᱮ ᱨᱚᱵᱤᱱᱫᱨᱚᱱᱟᱛᱷᱟᱜ ᱢᱩᱨᱛᱤ᱾ ᱥᱟᱭᱠᱮᱞ, ᱚᱱᱟ ᱫᱚ ᱮᱠ ᱛᱟᱨᱟ, ᱮᱠ ᱛᱟᱨᱟ ᱠᱚ ᱢᱮᱛᱟᱜ ᱠᱟᱱᱟ᱾ ᱟᱹᱰᱤ ᱢᱚᱡᱽ ᱵᱩᱡᱷᱟᱹᱜ ᱠᱟᱱᱟ᱾ ᱚᱸᱰᱮ ᱠᱚ ᱮᱱᱮᱡ ᱠᱟᱱᱟ, ᱟᱹᱰᱤ ᱪᱮᱦᱨᱟ᱾ ᱢᱩᱪᱟᱹᱫ ᱠᱮᱫᱟ ᱠᱚ᱾ ᱱᱤᱭᱟᱹ ᱫᱚ ᱦᱩᱭᱩᱜ ᱠᱟᱱᱟ ᱨᱟᱢᱥᱮᱢ ᱵᱷᱤᱞᱮᱡᱽ ᱨᱮᱥᱴᱩᱨᱮᱱᱴ᱾ ᱱᱚᱣᱟ ᱥᱳᱱᱟᱡᱷᱩᱨᱤ ᱨᱮᱜᱮ ᱢᱮᱱᱟᱜᱼᱟ᱾ ᱱᱚᱛᱮᱱᱟᱜ ᱫᱚ ᱮᱠᱮᱱ ᱦᱳᱴᱮᱞ ᱠᱟᱱᱟ᱾ ᱚᱱᱛᱮ ᱫᱚ ᱵᱚᱛᱚᱞ ᱨᱮᱭᱟᱜ ᱯᱟᱹᱪᱤᱨ ᱠᱟᱱᱟ, ᱯᱟᱹᱪᱨᱤ᱾ ᱜᱚᱴᱟ ᱵᱚᱛᱚᱞ ᱫᱤᱭᱮ ᱯᱟᱹᱪᱤᱨ ᱦᱮᱱᱟᱜᱼᱟ᱾ ᱟᱹᱰᱤ ᱢᱚᱡᱽ ᱧᱮᱞᱚᱜ ᱠᱟᱱᱟ᱾ ᱱᱚᱜᱼᱚ ᱱᱚᱛᱮ ᱨᱮ ᱢᱚᱡᱽ ᱢᱚᱡᱽ ᱢᱟᱞᱟ ᱠᱚ ᱢᱮᱱᱟᱜᱼᱟ᱾ ᱱᱚᱜᱼᱚᱭ ᱢᱟᱹᱥᱤ ᱟᱹᱠᱷᱨᱤᱧᱮᱫ ᱠᱟᱱᱟ, ᱧᱮᱞ ᱧᱟᱢᱮᱫ ᱠᱟᱱᱟ ᱯᱮ᱾ ᱱᱚᱣᱟ ᱠᱚᱫᱚ ᱮᱠᱮᱱ ᱞᱩᱛᱩᱨ ᱨᱮᱭᱟᱝ ᱡᱤᱱᱤᱥ᱾ ᱟᱹᱰᱤ ᱛᱮ ᱟᱹᱰᱤ ᱢᱚᱡᱽ ᱵᱩᱡᱷᱟᱹᱜ ᱠᱟᱱᱟ ᱱᱤᱭᱟᱹ ᱦᱟᱴ ᱨᱮ ᱦᱮᱡ ᱠᱟᱛᱮ᱾ ᱱᱚᱸᱰᱮ ᱫᱚ ᱮᱠᱮᱱ ᱠᱟᱴ ᱪᱮᱛᱟᱱ ᱨᱮ ᱧᱩᱛᱩᱢ ᱯᱞᱮᱴ ᱠᱚ ᱵᱮᱱᱟᱣ ᱠᱟᱫᱟ᱾ ᱱᱤᱭᱟᱹ ᱫᱚ ᱮᱠᱮᱱ ᱯᱞᱮᱴ ᱠᱚ ᱵᱮᱱᱟᱣ ᱠᱟᱱᱟ᱾ ᱟᱹᱰᱤ ᱢᱚᱡᱽ ᱠᱚ ᱵᱮᱱᱟᱣ ᱠᱟᱫᱟ᱾ এইগুলো সব কাঠের উপরে নাম প্লেট। এই যে সব কাঠ, সব কাঠ এইগুলো। খুব সুন্দর লাগছে, ᱟᱹᱰᱤ ᱢᱚᱡᱽ ᱧᱮᱞᱚᱜ ᱠᱟᱱᱟ, ᱟᱹᱰᱤ ᱢᱚᱡᱽ, ᱟᱹᱰᱤ ᱱᱟᱯᱟᱭ, খুব ভালো লাগছে এখানে এসে। ᱮᱭᱫᱤᱠᱮ ᱠᱤᱪᱨᱤᱡ ᱫᱚᱠᱟᱱ ᱮᱠᱮᱱ᱾ ᱟᱹᱰᱤ ᱢᱚᱡᱽ ᱢᱚᱡᱽ ᱠᱤᱪᱨᱤᱡ ᱢᱮᱱᱟᱜᱼᱟ᱾ ᱱᱚᱜᱼᱚᱭ᱾ বুঝান, আমি বলেছি নোংরা আমি করে দেবে, বকে আমি করে দেবে। ᱱᱚᱰᱮ ᱠᱟᱴ ᱨᱮᱱ ᱵᱚᱠ ᱠᱚ ᱡᱩᱛ ᱠᱟᱜ ᱠᱚᱣᱟ, ᱟᱹᱰᱤ ᱢᱚᱡᱽ᱾ ᱦᱟᱹᱠᱩ ᱠᱚ ᱜᱮᱨ ᱠᱟᱫᱮᱭᱟ᱾ ᱚᱱᱟ ᱫᱚ ᱟᱜ ᱯᱟᱹᱲᱤ ᱠᱟᱱᱟ᱾ ᱱᱚᱜᱼᱚᱭ, ᱱᱚᱣᱟ ᱫᱚ ᱮᱠᱛᱟᱨᱟ᱾ ᱱᱚᱣᱟ ᱠᱚᱫᱚ ᱮᱠᱮᱱ ᱮᱠᱛᱟᱨᱟ ᱠᱟᱱᱟ᱾ ᱱᱚᱜᱼᱚᱭ ᱱᱚᱰᱮ ᱫᱚ ᱮᱠᱮᱱ ᱯᱷᱳᱴᱳ ᱠᱚ ᱢᱮᱱᱟᱜ, ᱯᱷᱳᱴᱳ ᱠᱚ ᱫᱚᱦᱚ ᱠᱟᱫᱟ, ᱯᱷᱳᱴᱳ ᱠᱚ ᱟᱹᱠᱷᱨᱤᱧᱮᱫ ᱠᱟᱱᱟ᱾ ᱠᱩᱞᱤ ᱞᱮᱠᱚ ᱟᱞᱮ ᱠᱚᱜᱮ᱾ এই ছবিগুলো কিরকম দাম আছে কাকা? 120। 100-র মধ্যে হয়ে যাবে। ᱟᱪᱪᱷᱟ, ᱱᱤᱭᱟᱹ ᱫᱚ 100 ᱴᱟᱠᱟᱭ ᱢᱮᱱᱮᱫ ᱠᱟᱱᱟ᱾ ᱚᱱᱟᱴᱟᱜ ᱪᱷᱚᱵᱤ ᱫᱚ 100 ᱢᱚᱫᱽᱫᱷᱮ ᱨᱮ ᱦᱩᱭᱩᱜᱼᱟ᱾ ᱟᱹᱰᱤ ᱫᱟᱢ ᱦᱚᱸ ᱠᱚᱢ ᱜᱮ ᱢᱮᱱᱮᱫ ᱠᱟᱱᱟ, ᱟᱹᱰᱤ ᱥᱚᱥᱛᱟ ᱛᱮᱜᱮ ᱧᱟᱢᱚᱜᱼᱟ, ᱚᱥᱩᱵᱤᱫᱷᱟ ᱵᱟᱝ ᱦᱩᱭᱩᱜᱼᱟ ᱦᱟᱛᱟᱣ ᱞᱮᱠᱷᱟᱡ ᱫᱚ᱾ ᱟᱭᱢᱟ ᱨᱚᱠᱚᱢ ᱯᱷᱳᱴᱳ ᱦᱮᱱᱟᱜᱼᱟ᱾ ᱮᱭ ᱫᱟᱫᱟ᱾ Hello, brother. ᱦᱮᱸ᱾ How are you? My name is Joseph. আচ্ছা। Yeah. Eid শুভেচ্ছা। ঈদের শুভেচ্ছা, প্রীতি, ভালোবাসা। এই দোকানটা কি আপনার? আপনার। ᱱᱚᱣᱟ ᱠᱚᱫᱚ ᱮᱠᱮᱱ ᱠᱩᱲᱤ ᱜᱤᱫᱽᱨᱟᱹᱣᱟᱜ ᱥᱟᱠᱚᱢ ᱠᱟᱱᱟ ᱱᱤᱭᱟᱹ ᱫᱚ᱾ ᱱᱤᱭᱟᱹ ᱫᱚ ᱞᱩᱛᱩᱨ ᱨᱮᱭᱟᱝ᱾ ᱱᱤᱭᱟᱹ ᱠᱚᱫᱚ ᱢᱟᱞᱟ, ᱥᱩᱛᱟᱹᱢ ᱨᱮᱭᱟᱝ᱾ ᱚᱱᱟ ᱠᱚᱫᱚ ᱵᱚᱨᱤᱜᱚ ᱢᱟᱞᱟ ᱠᱚ ᱢᱮᱛᱟᱜᱼᱟ᱾ ᱱᱚᱣᱟ ᱫᱚ ᱱᱚᱰᱮ ᱮᱠᱮᱱ ᱠᱩᱲᱤ ᱜᱤᱫᱽᱨᱟᱹᱣᱟᱜ ᱡᱤᱱᱤᱥ ᱯᱚᱛᱨᱚ ᱦᱮᱱᱟᱜᱼᱟ᱾ ᱱᱚᱣᱟ ᱠᱚᱫᱚ ᱠᱤᱪᱨᱤᱡ ᱠᱟᱱᱟ, ᱥᱟᱹᱲᱤ ᱠᱟᱱᱟ᱾ ᱱᱚᱜᱼᱚ ᱱᱤᱭᱟᱹ ᱠᱤᱱ ᱫᱚ ᱦᱩᱭᱩᱜ ᱠᱟᱱᱟ ᱯᱷᱮᱱᱴᱚᱲ ᱵᱟᱱᱟᱢ, ᱯᱷᱮᱱᱴᱚᱲ ᱵᱟᱱᱟᱢ, ᱚᱱᱟ ᱫᱚ ᱦᱩᱠᱚ, ᱚᱱᱟ ᱫᱚ ᱵᱟᱣᱩᱞᱟᱜ ᱜᱟᱵ ᱜᱩᱵᱤ, ᱵᱟᱣᱩᱞᱟᱜ ᱜᱟᱵ ᱜᱩᱵᱤ᱾ ᱱᱚᱸᱰᱮ ᱫᱚ ᱟᱹᱰᱤ ᱢᱚᱡᱽ ᱢᱚᱡᱽ ᱢᱩᱨᱛᱤ ᱠᱚ ᱵᱮᱱᱟᱣ ᱟᱠᱟᱫ ᱠᱟᱱᱟ, ᱢᱩᱨᱛᱤ ᱨᱮᱭᱟᱝ ᱱᱚᱣᱟ ᱠᱚᱯᱮ ᱧᱮᱞ ᱧᱟᱢᱮᱫ ᱠᱟᱱ ᱛᱟᱵᱚᱱᱟ᱾ ᱮᱠᱮᱱ ᱢᱩᱨᱛᱤ᱾ ᱚᱸᱰᱮ ᱫᱚ ᱵᱟᱥ ᱠᱚ ᱫᱚᱦᱚ ᱟᱠᱟᱫᱟ᱾ ᱱᱤᱭᱟᱹ ᱫᱚ ᱯᱩᱞᱤᱥ ᱠᱚᱱᱴᱨᱳᱞ ᱚᱯᱷᱤᱥ ᱠᱟᱱ ᱛᱟᱠᱚᱣᱟ᱾ ᱱᱚᱣᱟ ᱦᱟᱴ ᱨᱮᱫᱚ ᱯᱨᱟᱱᱛᱤᱠ ᱨᱮᱞᱣᱮ ᱥᱴᱮᱥᱚᱱ ᱠᱷᱚᱱ ᱦᱤᱡᱩᱜ ᱦᱩᱭᱩᱜᱼᱟ᱾ ᱴᱳᱴᱳ ᱛᱮ᱾ ᱵᱳᱞᱯᱩᱨ ᱴᱮᱥᱚᱱ ᱠᱷᱚᱱ ᱦᱚᱸ ᱦᱤᱡᱩᱜ ᱡᱩᱛᱩᱜᱼᱟ ᱴᱳᱴᱳ ᱛᱮ᱾ ᱚᱸᱰᱮ ᱚᱞ ᱦᱮᱱᱟᱜᱼᱟ ᱯᱩᱞᱤᱥ ᱮᱥᱤᱥᱴᱮᱱᱴ ᱵᱩᱛᱷ᱾ ᱟᱹᱰᱤ ᱢᱚᱡᱽ, ᱟᱹᱰᱤ ᱱᱟᱯᱟᱭ, খুব ভালো লাগছে এখানে এসে। ভালো থাকো, সুস্থ থাকো, এই চ্যানেলটাকে সাবস্ক্রাইব করে রাখবে।